ᱱᱚᱣᱟ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱥᱮᱫᱟᱭ ᱥᱮᱨᱣᱟ ᱡᱟᱶᱟᱭ ᱩᱢ ᱨᱮᱭᱟᱜ ᱠᱟᱛᱷᱟ, ᱡᱟᱶᱟᱭ ᱛᱮᱨᱮ ᱨᱮᱭᱟᱜ ᱠᱟᱹᱦᱱᱤ᱾ ᱢᱟ ᱛᱚᱵᱮ ᱡᱚᱛᱚ ᱧᱮᱧᱮᱞᱤᱭᱟᱹ ᱜᱟᱛᱮ ᱠᱚᱴᱷᱮᱱ ᱱᱮᱦᱚᱨ, ᱱᱚᱣᱟ ᱠᱟᱹᱦᱱᱤ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱝᱠᱷᱟᱱ ᱚᱠᱟ ᱦᱚᱸ ᱥᱤᱵᱤᱞ ᱥᱚᱲᱚᱢ ᱵᱟᱝ ᱯᱮ ᱛᱮᱵᱟᱜ ᱫᱟᱲᱮᱭᱟᱜᱼᱟ᱾ ᱢᱟ ᱛᱚᱵᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱵᱮᱞ ᱜᱷᱟᱱᱴᱤ ᱚᱛᱟ ᱟᱞᱚ ᱯᱮ ᱦᱤᱲᱤᱧᱟ, ᱟᱨ ᱵᱮᱥ ᱯᱮ ᱵᱩᱡᱷᱟᱹᱣᱟ ᱢᱮᱱᱠᱷᱟᱱ ᱱᱚᱣᱟ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱢᱟ ᱛᱚᱵᱮ ᱟᱵᱚᱣᱟᱜ ᱥᱮᱫᱟᱭ ᱥᱮᱨᱣᱟ ᱨᱮᱭᱟᱜ ᱠᱟᱛᱷᱟ ᱞᱮᱠᱟᱛᱮ ᱵᱟᱯᱞᱟ ᱨᱮ ᱡᱟᱶᱟᱭ ᱪᱮᱫᱟᱜ ᱠᱚ ᱛᱮᱨᱮ ᱠᱚᱣᱟ ᱥᱮ ᱡᱟᱶᱟᱭ ᱪᱮᱫᱟᱜ ᱠᱚ ᱩᱢ ᱠᱚᱣᱟ, ᱫᱮᱞᱟ ᱵᱚᱱ ᱟᱸᱡᱚᱢ ᱞᱮᱜᱮ᱾ ᱢᱟᱹᱱᱢᱤ ᱡᱤᱭᱚᱱ ᱨᱮ ᱫᱩᱯᱩᱞᱟᱹᱲ ᱥᱟᱹᱜᱟᱹᱭ ᱡᱚᱲᱟᱣ ᱡᱚᱝ ᱫᱚ ᱥᱤᱨᱡᱚᱱ ᱨᱮᱭᱟᱜ ᱥᱮᱨᱣᱟ ᱠᱟᱱᱟ᱾ ᱱᱚᱣᱟ ᱡᱩᱣᱟᱹᱱ ᱩᱢᱮᱨ ᱨᱮᱭᱟᱜ ᱜᱩᱱ ᱠᱟᱱᱟ᱾ ᱡᱚᱛᱚ ᱜᱮ ᱡᱚᱠᱷᱚᱱ ᱱᱟᱵᱟᱞᱚᱠ ᱩᱢᱮᱨ ᱨᱮᱭᱟᱜ ᱦᱟᱸᱥ ᱫᱷᱩᱲᱤ ᱠᱚᱴᱟ ᱵᱟᱹᱜᱤ ᱠᱟᱛᱮ ᱥᱟᱵᱟᱞᱚᱠ ᱩᱢᱮᱨ ᱨᱮᱭᱟᱜ ᱜᱟᱱᱟᱰᱮ ᱫᱚᱭ ᱞᱮᱵᱮᱫ ᱛᱤᱭᱳᱜᱟᱭ, ᱮᱱᱠᱷᱟᱱ ᱩᱢᱮᱨ ᱨᱮᱭᱟᱜ ᱜᱩᱱ ᱞᱮᱠᱟᱛᱮ ᱫᱩᱞᱟᱹᱲ ᱥᱟᱹᱜᱟᱹᱭ ᱡᱚᱲᱟᱣ ᱡᱚᱝ ᱨᱮᱭᱟᱜ ᱩᱠᱩ ᱩᱠᱩᱛᱮ ᱢᱚᱱᱮ ᱡᱤᱣᱤ ᱨᱮ ᱛᱮᱛᱟᱝ ᱦᱮᱡ ᱟᱭᱟ᱾ ᱮᱱᱠᱷᱟᱱ ᱜᱮ ᱟᱭᱟᱜ ᱠᱩᱥᱤ ᱞᱮᱠᱟ ᱛᱮᱜᱮ ᱫᱩᱞᱟᱹᱲ ᱥᱟᱹᱜᱟᱹᱭ ᱫᱚᱭ ᱛᱚᱞ ᱡᱚᱝᱟᱭ᱾ ᱛᱟᱭᱚᱢ ᱛᱮ ᱚᱱᱟ ᱥᱟᱹᱜᱟᱹᱭ ᱫᱚ ᱡᱩᱨᱤ ᱡᱚᱛᱟ ᱨᱮᱭᱟᱜ ᱥᱟᱹᱜᱟᱹᱭ ᱨᱮᱦᱚᱸ ᱵᱚᱫᱚᱞ ᱫᱟᱲᱮᱜ ᱜᱮᱭᱟ᱾ ᱚᱱᱠᱟ ᱜᱮ ᱢᱤᱫ ᱟᱹᱛᱩ ᱨᱮ ᱢᱤᱫᱴᱟᱝ ᱦᱟᱨᱟ ᱡᱩᱣᱟᱹᱱ ᱠᱚᱲᱟᱭ ᱛᱟᱦᱮᱸ ᱠᱟᱱᱟᱭ᱾ ᱩᱱᱤ ᱫᱚ ᱟᱭᱟᱜ ᱡᱩᱣᱟᱹᱱ ᱩᱢᱮᱨ ᱨᱮ ᱮᱴᱟᱜ ᱟᱹᱛᱩ ᱨᱮᱱ ᱠᱩᱲᱤ ᱥᱟᱶ ᱫᱩᱯᱩᱞᱟᱹᱲ ᱥᱟᱹᱜᱟᱹᱭ ᱫᱚᱭ ᱛᱚᱞ ᱟᱱᱟᱭ᱾ ᱚᱱᱟ ᱞᱮᱠᱟᱛᱮ ᱩᱱᱠᱤᱱ ᱫᱚ ᱟᱹᱰᱤ ᱜᱮ ᱦᱟᱴ ᱯᱟᱛᱟ ᱟᱨ ᱯᱚᱨᱚᱵᱽ ᱯᱩᱱᱟᱹᱭ ᱨᱮᱦᱚᱸ ᱠᱤᱱ ᱫᱟᱬᱟ ᱞᱮᱜᱼᱟ ᱟᱨ ᱠᱤᱱ ᱮᱱᱮᱡ ᱥᱮᱨᱮᱧ ᱞᱮᱜᱼᱟ᱾ ᱟᱹᱰᱤ ᱫᱤᱱ ᱦᱟᱹᱵᱤᱡ ᱜᱮ ᱩᱱᱠᱤᱱ ᱫᱚ ᱟᱹᱠᱤᱱ ᱛᱟᱞᱟᱨᱮ ᱡᱩᱨᱤ ᱡᱚᱛᱟ ᱥᱟᱹᱜᱟᱹᱭ ᱨᱮ ᱛᱚᱞ ᱩᱛᱟᱹᱨᱚᱜ ᱠᱟᱛᱷᱟ ᱦᱚᱸ ᱠᱤᱱ ᱮᱯᱮᱢ ᱞᱮᱱᱟ᱾ ᱛᱟᱭᱚᱢ ᱩᱱᱤ ᱠᱚᱲᱟ ᱫᱚᱭ ᱵᱟᱲᱟᱭ ᱧᱟᱢ ᱠᱮᱫᱟᱭ ᱵᱟᱝᱢᱟ ᱩᱱᱤ ᱠᱩᱲᱤ ᱫᱚ ᱟᱨᱦᱚᱸ ᱮᱴᱟᱜ ᱠᱚᱲᱟ ᱥᱟᱶ ᱛᱮᱦᱚᱸ ᱫᱩᱞᱟᱹᱲ ᱥᱟᱹᱜᱟᱹᱭ ᱛᱟᱭ ᱫᱚ ᱢᱮᱱᱟᱜ ᱛᱟᱭᱟ᱾ ᱮᱱᱠᱷᱟᱱ ᱛᱟᱭᱚᱢ ᱫᱚ ᱩᱱᱤ ᱠᱚᱲᱟ ᱦᱟᱜ ᱢᱚᱱᱮ ᱫᱚ ᱩᱱᱤ ᱠᱩᱲᱤ ᱪᱮᱛᱟᱱ ᱨᱮ ᱫᱩᱞᱟᱹᱲ ᱥᱟᱹᱜᱟᱹᱭ ᱛᱟᱭ ᱫᱚ ᱢᱟᱹᱞᱪᱷᱟ ᱧᱚᱜ ᱮᱱᱟ᱾ ᱛᱚᱵᱮ ᱩᱱᱤ ᱠᱩᱲᱤ ᱫᱚ ᱠᱚᱲᱟ ᱦᱟᱜ ᱢᱚᱱᱮ ᱨᱮᱭᱟᱜ ᱠᱟᱛᱷᱟ ᱫᱚ ᱵᱟᱝ ᱮ ᱵᱟᱲᱟᱭ ᱧᱟᱢ ᱞᱮᱫ ᱟᱭ᱾ ᱩᱱᱤᱭᱟᱜ ᱛᱟᱺᱜᱤ ᱨᱮ ᱩᱱᱤ ᱠᱩᱲᱤ ᱫᱚ ᱡᱩᱨᱤ ᱡᱚᱛᱟ ᱨᱮᱭᱟᱜ ᱟᱥᱟ ᱨᱮᱜᱮ ᱛᱟᱦᱮᱸᱭᱮᱱᱟᱭ᱾ ᱛᱟᱭᱚᱢ ᱩᱱᱤ ᱠᱚᱲᱟ ᱞᱟᱜᱟᱱ ᱛᱮ ᱟᱠᱚ ᱚᱲᱟᱜ ᱦᱚᱲ ᱫᱚ ᱵᱟᱹᱦᱩ ᱪᱤᱭᱟᱹ ᱠᱚ ᱮᱦᱚᱵ ᱠᱮᱜᱼᱟ ᱟᱨ ᱥᱟᱨ ᱥᱟᱹᱜᱩᱱ ᱠᱟᱛᱮ ᱵᱟᱹᱦᱩ ᱦᱚᱸᱠᱚ ᱪᱤᱭᱟᱹ ᱠᱮᱫᱮᱭᱟ᱾ ᱯᱟᱹᱦᱤᱞ ᱩᱛᱟᱹᱨ ᱫᱚ ᱵᱟᱹᱦᱩ ᱟᱨ ᱡᱟᱶᱟᱭ ᱠᱤᱱ ᱧᱮᱞ ᱧᱮᱯᱮᱞ ᱠᱤᱱ ᱨᱮᱭᱟᱜ ᱠᱟᱛᱷᱟ ᱫᱚ ᱵᱟᱝ ᱛᱟᱦᱮᱸ ᱠᱟᱱᱟ᱾ ᱵᱟᱱᱟᱨ ᱯᱟᱦᱴᱟ ᱨᱮᱱ ᱚᱲᱟᱜ ᱦᱚᱲ ᱠᱚ ᱠᱩᱥᱤ ᱨᱟᱹᱡᱤᱭᱮᱱ ᱟᱨ ᱥᱟᱨ ᱥᱟᱹᱜᱩᱱ ᱠᱚ ᱧᱟᱢ ᱞᱮᱠᱷᱟᱱ ᱜᱮ ᱵᱟᱯᱞᱟ ᱨᱮᱭᱟᱜ ᱱᱮᱰᱟ ᱢᱟᱦᱟ ᱠᱚ ᱱᱤᱥᱪᱚᱭᱟ᱾ ᱟᱫᱚ ᱵᱟᱯᱞᱟ ᱠᱟᱹᱢᱤ ᱠᱚ ᱛᱚᱨᱟᱣᱟ᱾ ᱠᱚᱲᱟ ᱯᱟᱦᱴᱟ ᱠᱷᱚᱱ ᱵᱟᱹᱦᱩ ᱫᱚᱠᱚ ᱪᱤᱭᱟᱹ ᱠᱮᱫᱮᱭᱟ᱾ ᱩᱱᱤ ᱠᱚᱲᱟ ᱦᱟᱜ ᱡᱟᱦᱟᱸᱭ ᱠᱩᱲᱤ ᱥᱟᱶ ᱫᱩᱯᱩᱞᱟᱹᱲ ᱥᱟᱹᱜᱟᱹᱭ ᱛᱟᱭ ᱛᱚᱞ ᱞᱮᱱᱟ ᱟᱨ ᱠᱤᱱ ᱨᱚᱯᱚᱲ ᱞᱮᱱᱟ ᱡᱩᱨᱤ ᱡᱚᱛᱟ ᱨᱮᱭᱟᱜ ᱠᱟᱛᱷᱟ, ᱩᱱᱤ ᱨᱮᱱ ᱵᱚᱠᱚᱛ ᱠᱩᱲᱤ ᱜᱮ ᱠᱚ ᱪᱤᱭᱟᱹ ᱠᱮᱫᱮᱭᱟ᱾ ᱱᱚᱣᱟ ᱫᱚ ᱩᱱᱤ ᱠᱩᱲᱤ ᱫᱚ ᱛᱟᱭᱱᱚᱢ ᱛᱮ ᱵᱟᱰᱟᱭ ᱧᱟᱢ ᱠᱮᱫᱟᱭ᱾ ᱠᱟᱛᱷᱟᱱ ᱡᱟᱦᱟᱸᱭ ᱠᱚᱲᱟ ᱥᱟᱶ ᱟᱡᱟᱜ ᱫᱩᱞᱟᱹᱲ ᱥᱟᱹᱜᱟᱹᱭ ᱛᱚᱞ ᱞᱮᱱᱟ, ᱩᱱᱤ ᱠᱚᱲᱟ ᱜᱮ ᱵᱚᱠᱚᱛ ᱠᱩᱲᱤ ᱥᱟᱶ ᱫᱚᱭ ᱵᱟᱯᱞᱟ ᱞᱟᱜᱟᱱ᱾ ᱛᱟᱭᱚᱢ ᱪᱮᱫ ᱮ ᱪᱤᱠᱟᱹᱭᱟᱭ? ᱤᱱᱟᱹᱛᱮ ᱵᱟᱯᱞᱟ ᱱᱮᱰᱟ ᱢᱟᱦᱟ ᱠᱚᱦᱚᱸ ᱦᱩᱭ ᱩᱛᱟᱹᱨ ᱮᱱᱟ᱾ ᱵᱟᱯᱞᱟ ᱱᱮᱰᱟ ᱨᱟᱹᱯᱩᱫ ᱦᱚᱪᱚ ᱛᱮᱢᱟ ᱵᱚᱠᱚᱛ ᱠᱩᱲᱤᱭᱟᱜ ᱜᱮ ᱥᱚᱝᱥᱟᱨ ᱛᱟᱭ ᱵᱟᱹᱲᱤᱡᱚᱜᱼᱟ᱾ ᱛᱟᱭᱚᱢ ᱛᱮ ᱩᱱᱤ ᱠᱩᱲᱤ ᱫᱚ ᱩᱱᱤ ᱠᱚᱲᱟ ᱪᱮᱛᱟᱱ ᱨᱮ ᱦᱤᱨᱠᱷᱟᱹ ᱦᱮᱡ ᱟᱫᱮᱭᱟ ᱟᱨ ᱢᱚᱱᱮ ᱜᱚᱴᱟ ᱠᱟᱛᱮ ᱮ ᱛᱟᱦᱮᱸᱭᱮᱱᱟᱭ᱾ ᱟᱡ ᱢᱚᱱᱮ ᱢᱚᱱᱮ ᱛᱮ ᱥᱟᱯᱲᱟᱣ ᱮᱱᱟᱭ ᱟᱨ ᱵᱟᱯᱞᱟ ᱠᱟᱹᱢᱤ ᱨᱮᱭᱟᱜ ᱛᱟᱺᱜᱤ ᱨᱮ ᱛᱟᱦᱮᱸᱭᱮᱱᱟᱭ᱾ ᱢᱚᱱᱮ ᱨᱮᱭᱟᱜ ᱜᱚᱴᱟ ᱩᱛᱟᱹᱨ ᱟᱠᱟᱫᱟᱭ, ᱩᱱᱤ ᱠᱚᱲᱟ ᱫᱚ ᱦᱚᱲ ᱥᱟᱢᱟᱝ ᱨᱮ ᱚᱯᱚᱢᱟᱱᱮᱭᱟᱭ ᱟᱨ ᱟᱡᱟᱜ ᱵᱟᱯᱞᱟ ᱧᱩᱛᱩᱢ ᱚᱡᱚᱜ ᱟᱠᱟᱫ ᱥᱩᱱᱩᱢ ᱥᱟᱥᱟᱝ ᱫᱚᱭ ᱟᱹᱨᱩᱵ ᱜᱤᱰᱤ ᱛᱟᱭᱟᱭ ᱟᱨ ᱦᱚᱲ ᱠᱚ ᱛᱟᱞᱟᱨᱮ ᱵᱷᱟᱜᱽᱣᱟ ᱞᱩᱜᱽᱲᱤᱡ ᱫᱚᱭ ᱵᱷᱟᱸᱫᱩᱲ ᱛᱟᱭᱟᱭ᱾ ᱟᱨᱮ ᱨᱮᱡᱮᱭᱟᱭ᱾ ᱚᱱᱟ ᱨᱮᱡ ᱟᱠᱟᱫᱮ ᱵᱷᱟᱜᱽᱣᱟ ᱞᱩᱜᱽᱲᱤᱡ ᱛᱮᱜᱮ ᱩᱱᱤ ᱫᱩᱫᱩᱜ ᱞᱟᱜᱟᱱ ᱛᱮ ᱡᱟᱦᱟᱸᱭ ᱠᱚ ᱦᱤᱡᱩᱜᱼᱟ ᱠᱷᱟᱱ ᱦᱚᱲ ᱠᱚᱫᱚ ᱜᱷᱤᱨᱤᱭᱟᱹ ᱫᱟᱨᱟᱢ ᱠᱚᱣᱟᱭ ᱟᱨ ᱚᱱᱟ ᱵᱷᱟᱸᱫᱩᱲ ᱟᱠᱟᱫᱮ ᱞᱩᱜᱽᱲᱤᱡ ᱫᱚ ᱵᱟᱭ ᱮᱢ ᱨᱩᱣᱟᱹᱲ ᱠᱟᱛᱟᱭᱟᱭ᱾ ᱵᱟᱯᱞᱟ ᱨᱮᱭᱟᱜ ᱱᱮᱰᱟ ᱢᱟᱦᱟ ᱥᱮᱴᱮᱨᱮᱱᱟ ᱟᱨ ᱵᱟᱹᱨᱭᱟᱹᱛ ᱠᱚᱦᱚᱸ ᱠᱚ ᱦᱮᱡ ᱮᱱᱟ᱾ ᱟᱫᱚ ᱠᱩᱞᱦᱤ ᱢᱩᱪᱟᱹᱫ ᱢᱟᱛᱠᱚᱢ ᱫᱟᱨᱮ ᱵᱩᱴᱟᱹ ᱨᱮᱠᱚ ᱰᱮᱨᱟ ᱠᱮᱫ ᱠᱚᱣᱟ᱾ ᱟᱫᱚ ᱩᱱᱤ ᱠᱩᱲᱤ ᱦᱚᱸ ᱡᱟᱶᱟᱭ ᱧᱮᱞ ᱧᱩᱛᱩᱢ ᱛᱮ ᱜᱟᱛᱮ ᱠᱩᱲᱤ ᱠᱚ ᱥᱟᱶᱛᱮ ᱫᱟᱜ ᱴᱷᱮᱞᱤ ᱫᱤᱯᱤᱞ ᱠᱟᱛᱮ ᱮ ᱪᱟᱞᱟᱣ ᱟᱭ᱾ ᱟᱫᱚ ᱩᱱ ᱨᱮᱜᱮ ᱢᱟᱲᱟᱝ ᱠᱷᱚᱱᱮ ᱢᱚᱱᱮ ᱟᱠᱟᱫ ᱠᱟᱛᱷᱟ ᱠᱟᱹᱢᱤ ᱩᱛᱟᱹᱨᱟᱭ᱾ ᱡᱟᱦᱟᱸᱭ ᱠᱚᱲᱟ ᱦᱟᱜ ᱦᱚᱲᱢᱚ ᱨᱮᱦᱚᱸ ᱫᱟᱜ ᱮ ᱟᱨᱮᱡᱟᱭ ᱟᱨ ᱵᱷᱟᱜᱽᱣᱟ ᱞᱩᱜᱽᱲᱤᱡ ᱦᱚᱸᱭ ᱵᱷᱟᱸᱫᱚᱲ ᱛᱟᱭᱟᱭ ᱦᱚᱲ ᱠᱚ ᱛᱟᱞᱟᱨᱮ᱾ ᱟᱫᱚᱭ ᱧᱤᱨ ᱡᱚᱝᱟᱭ᱾ ᱱᱚᱣᱟ ᱡᱚᱠᱷᱚᱱ ᱱᱚᱣᱟ ᱜᱷᱚᱴᱚᱱ ᱦᱩᱭ ᱮᱱᱠᱷᱟᱱ ᱛᱟᱭᱚᱢ ᱵᱟᱱᱟᱨ ᱯᱟᱦᱴᱟ ᱨᱤᱱ ᱢᱟᱹᱡᱷᱤ ᱟᱨ ᱟᱹᱛᱩ ᱦᱚᱲ ᱟᱨ ᱟᱥᱟᱢᱤ ᱠᱚ ᱜᱟᱞᱢᱟᱨᱟᱣ ᱠᱮᱜᱼᱟ᱾ ᱠᱟᱛᱷᱟᱱ ᱯᱮᱲᱟ ᱠᱟᱛᱷᱟ ᱫᱚ ᱵᱟᱵᱚᱱ ᱵᱷᱟᱸᱜᱚᱲᱟ, ᱱᱟᱯᱟᱭ ᱛᱮᱜᱮ ᱵᱟᱯᱞᱟ ᱠᱟᱹᱢᱤ ᱫᱚᱵᱚ ᱛᱚᱨᱟᱣᱟ᱾ ᱡᱟᱦᱟᱸ ᱵᱟᱹᱲᱤᱡᱟᱜ ᱫᱚᱵᱚ ᱥᱩᱥᱟᱹᱨᱟ ᱟᱨ ᱵᱚᱱ ᱯᱮᱲᱟᱜ ᱜᱮᱭᱟ᱾ ᱟᱫᱚ ᱛᱟᱭᱚᱢ ᱛᱮ ᱡᱟᱶᱟᱭ ᱠᱚᱲᱟ ᱫᱚᱠᱚ ᱩᱢ ᱟᱹᱨᱩᱵᱮᱭᱟ ᱟᱨ ᱡᱚᱢᱟᱜ ᱠᱚ ᱮᱢᱟᱭᱟ ᱟᱨ ᱞᱩᱜᱽᱲᱤᱡ ᱦᱚᱸᱠᱚ ᱪᱟᱞ ᱟᱭᱟ᱾ ᱛᱚᱵᱮ ᱟᱹᱱᱤᱡ ᱠᱩᱲᱤᱭᱟᱜ ᱟᱹᱲᱤᱥ ᱫᱚᱭ ᱡᱩᱜᱽ ᱡᱩᱜᱽ ᱦᱟᱹᱵᱤᱡ ᱛᱟᱦᱮᱸᱭᱮᱱ ᱜᱮᱛᱟᱭᱟ᱾ ᱚᱱᱟᱛᱮ ᱩᱱᱤ ᱵᱚᱠᱚᱛ ᱠᱩᱲᱤ ᱡᱟᱶᱟᱭ ᱫᱚ ᱜᱚᱰ ᱡᱚᱦᱟᱨ ᱠᱚᱦᱚᱸ ᱢᱤᱫᱴᱟᱝ ᱛᱤ ᱛᱮᱜᱮ ᱟᱛᱟᱝ ᱠᱟᱛᱮ ᱠᱚᱴᱟ ᱜᱤᱰᱤ ᱠᱟᱜ ᱛᱟᱭᱟᱭ ᱚᱛ ᱨᱮ᱾ ᱟᱨ ᱤᱱᱟᱹ ᱦᱤᱞᱳᱜ ᱠᱷᱚᱱ ᱩᱱᱤᱭᱟᱜ ᱩᱢᱩᱞ ᱦᱚᱸ ᱥᱟᱦᱟ ᱠᱟᱜ ᱛᱟᱭᱟᱭ, ᱵᱟᱭ ᱡᱚᱴᱮᱫ ᱞᱮᱫᱮᱭᱟᱭ᱾ ᱱᱚᱜᱼᱚᱭ ᱱᱚᱣᱟ ᱠᱟᱛᱷᱟ ᱜᱮ ᱛᱟᱭᱚᱢ ᱛᱮᱫᱚ ᱡᱟᱶᱟᱭ ᱠᱚᱲᱟ ᱩᱢ ᱧᱩᱛᱩᱢ ᱛᱮᱭᱟᱜ ᱥᱮᱨᱣᱟ ᱫᱚᱠᱚ ᱛᱚᱞ ᱩᱛᱟᱹᱨ ᱠᱮᱜᱼᱟ᱾ ᱛᱟᱭᱚᱢ ᱛᱮ ᱚᱱᱠᱟ ᱜᱷᱚᱴᱚᱱ ᱠᱚ ᱡᱟᱛᱮ ᱟᱞᱚ ᱦᱩᱭᱩᱜ ᱢᱟ ᱢᱮᱱᱛᱮ ᱠᱟᱛᱷᱟ ᱜᱟᱞᱢᱟᱨᱟᱣ ᱠᱟᱛᱮ ᱨᱮᱦᱚᱸ ᱩᱱᱤ ᱠᱩᱲᱤ ᱫᱚ ᱟᱨᱦᱚᱸ ᱤᱛᱩᱫ ᱥᱤᱸᱫᱩᱨ ᱠᱟᱹᱢᱤ ᱞᱟᱜᱟᱱ ᱛᱮ ᱡᱮᱠᱷᱚᱱ ᱜᱮ ᱡᱟᱶᱟᱭ ᱠᱚᱲᱟ ᱨᱤᱱ ᱫᱟᱫᱟ ᱛᱮᱠᱚ ᱵᱟᱹᱦᱩ ᱛᱩᱞ ᱚᱰᱚᱠ ᱞᱟᱜᱟᱱ ᱛᱮᱠᱚ ᱵᱚᱞᱚᱱᱟ, ᱩᱱ ᱨᱮᱦᱚᱸ ᱩᱱᱤ ᱫᱚ ᱫᱩᱣᱟᱹᱨ ᱨᱮ ᱮᱥᱮᱫ ᱠᱚᱣᱟᱭ ᱟᱨ ᱮ ᱠᱩᱫᱩᱢ ᱟᱠᱚᱣᱟᱭ᱾ ᱚᱱᱟ ᱨᱮᱭᱟᱜ ᱛᱮᱞᱟ ᱨᱩᱣᱟᱹᱲ ᱮᱢ ᱠᱟᱛᱮ ᱵᱟᱹᱦᱩ ᱛᱩᱞ ᱚᱰᱚᱠ ᱠᱚ ᱵᱚᱞᱚᱱ ᱨᱮᱦᱚᱸ ᱫᱟᱹᱣᱲᱟᱹ ᱨᱮ ᱨᱟᱪᱟᱜᱚᱜᱼᱟᱭ ᱟᱨ ᱵᱷᱟᱜᱽᱣᱟ ᱞᱩᱜᱽᱲᱤᱡ ᱨᱮ ᱨᱤᱫ ᱥᱟᱥᱟᱝ ᱮ ᱛᱟᱯᱟᱜ ᱟᱠᱚᱣᱟᱭ᱾ ᱛᱚᱵᱮ ᱡᱟᱶᱟᱭ ᱠᱚᱲᱟ ᱯᱟᱦᱴᱟ ᱨᱤᱱ ᱫᱟᱫᱟ ᱛᱮᱠᱚ ᱦᱚᱸ ᱦᱮᱨᱮᱞ ᱠᱟᱱᱟ ᱠᱚ ᱢᱮᱱᱛᱮ ᱠᱟᱹᱨᱫᱷᱟᱹᱱᱤ ᱠᱚ ᱩᱫᱩᱜ ᱛᱟᱠᱚᱣᱟ, ᱵᱟᱝ ᱠᱚ ᱟᱹᱲᱤᱥᱚᱜᱼᱟ᱾ ᱵᱟᱹᱦᱩ ᱠᱩᱲᱤ ᱫᱚ ᱫᱟᱹᱣᱲᱟᱹ ᱨᱮ ᱛᱩᱞ ᱠᱟᱛᱮ ᱜᱮ ᱠᱩᱞᱦᱤ ᱪᱷᱟᱴᱠᱟ ᱛᱮᱫᱚ ᱠᱚ ᱚᱰᱚᱠ ᱠᱮ ᱜᱮᱭᱟ ᱟᱨ ᱤᱛᱩᱫ ᱥᱤᱸᱫᱩᱨ ᱠᱟᱹᱢᱤ ᱦᱚᱸ ᱛᱚᱨᱟᱜᱼᱟ᱾ ᱱᱤᱭᱟᱹ ᱫᱚ ᱦᱩᱭᱮᱱᱟ ᱡᱟᱶᱟᱭ ᱩᱢ ᱨᱮᱭᱟᱜ ᱥᱮ ᱡᱟᱶᱟᱭ ᱛᱮᱨᱮ ᱨᱮᱭᱟᱜ ᱠᱟᱛᱷᱟ᱾ ᱢᱟ ᱛᱚᱵᱮ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱵᱮᱥ ᱯᱮ ᱵᱩᱡᱷᱟᱹᱣ ᱠᱮᱜᱼᱟ ᱢᱮᱱᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱞᱟᱹᱜᱤᱫ ᱫᱚ ᱯᱩᱭᱥᱟᱹ ᱠᱚᱫᱚ ᱵᱟᱝ ᱞᱟᱜᱟᱜᱼᱟ᱾ ᱱᱚᱣᱟ ᱨᱮᱜᱮ ᱤᱧᱟᱹᱜ ᱨᱟᱹᱥᱠᱟᱹ ᱟᱨ ᱟᱯᱮᱭᱟᱜ ᱜᱚᱲᱚ᱾ ᱢᱟ ᱛᱚᱵᱮ ᱡᱚᱦᱟᱨ᱾